ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱛᱮᱦᱮᱧ ᱫᱚ ᱦᱟᱸᱜ ᱥᱚᱱᱰᱮ ᱛᱮᱞᱟ ᱮᱢ ᱵᱟᱠᱷᱨᱟ ᱞᱤᱧ ᱥᱟᱯᱲᱟᱣ ᱠᱟᱛᱮ ᱞᱤᱧ ᱥᱮᱴᱮᱨ ᱟᱠᱟᱱᱟ᱾ ᱫᱮᱞᱟ ᱵᱚᱱ ᱥᱴᱟᱨᱴ ᱞᱮᱜᱮ, ᱚᱠᱛᱚ ᱵᱟᱝ ᱵᱤᱞᱚᱢ ᱠᱟᱛᱮ, ᱥᱮ ᱪᱮᱫ ᱠᱚᱢ ᱞᱟᱹᱭ? ᱦᱳᱭ, ᱦᱳᱭ᱾ ᱚᱠᱛᱚ ᱵᱟᱵᱚᱱ ᱵᱤᱞᱚᱢᱟ, ᱚᱠᱛᱚ ᱟᱹᱰᱤᱜᱟᱱ ᱤᱢᱯᱚᱨᱴᱮᱱᱴᱟ᱾ ᱚᱠᱛᱚ ᱡᱩᱫᱤ ᱢᱤᱫ ᱫᱷᱟᱣ ᱯᱚᱞᱚᱢᱚᱜᱼᱟ, ᱚᱱᱟ ᱥᱟᱵ ᱟᱹᱜᱩ ᱵᱟᱲᱟ ᱢᱩᱥᱠᱤᱞ᱾ ᱫᱮᱞᱟ ᱛᱚᱵᱮ᱾ ᱢᱩᱥᱠᱤᱞ᱾ ᱠᱩᱱᱟᱹᱢᱤ ᱢᱩᱨᱢᱩ, ᱟᱹᱰᱤ ᱪᱚᱨᱚᱠ ᱵᱤᱴᱤ ᱠᱟᱱᱟᱭ ᱱᱩᱭ ᱫᱚ᱾ ᱫᱟᱫᱟ, ᱜᱩᱰ ᱤᱵᱷᱤᱱᱤᱝ᱾ ᱜᱩᱰ ᱤᱵᱷᱤᱱᱤᱝ᱾ ᱟᱹᱞᱤᱧ ᱵᱟᱱᱟᱨ ᱯᱟᱦᱴᱟ ᱠᱷᱚᱱ ᱜᱩᱰ ᱤᱵᱷᱤᱱᱤᱝ᱾ ᱟᱪᱪᱷᱟ, ᱨᱟᱢᱪᱚᱸᱫᱽᱨᱚ ᱦᱮᱢᱵᱨᱚᱢ, ᱦᱮᱸ᱾ ᱠᱷᱨᱤᱥᱴᱟᱱ ᱟᱨ ᱥᱟᱨᱱᱟ ᱛᱟᱞᱟᱨᱮ ᱱᱟᱯᱟᱭ ᱜᱟᱞᱚᱪ, ᱚᱱᱟ ᱠᱷᱟᱹᱛᱤᱨ ᱟᱹᱞᱤᱧ ᱯᱟᱦᱴᱟ ᱠᱷᱚᱱ ᱟᱭᱢᱟ ᱥᱟᱨᱦᱟᱣ᱾ ᱟᱹᱵᱤᱱᱟᱜ ᱜᱷᱟᱨᱚᱸᱡᱽ ᱥᱩᱞᱩᱠ ᱨᱮ ᱛᱟᱦᱮᱸ ᱠᱚᱜ ᱢᱟ, ᱡᱮ ᱱᱩᱠᱤᱱ ᱠᱤᱱ ᱞᱟᱹᱭ ᱥᱚᱫᱚᱨ ᱠᱮᱫ᱾ ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱞᱤᱧ ᱯᱟᱦᱴᱟ ᱠᱷᱚᱱ᱾ ᱦᱳᱭ᱾ ᱥᱩᱱᱤᱞ ᱥᱚᱨᱮᱱ, ᱟᱹᱰᱤ ᱱᱟᱯᱟᱭ ᱜᱮ ᱥᱚᱱᱰᱮ ᱛᱮᱞᱟ ᱫᱟᱫᱟ ᱟᱨ ᱦᱤᱞᱤ, ᱜᱷᱟᱴᱥᱤᱞᱟᱹ ᱡᱷᱟᱲᱠᱷᱚᱸᱰ ᱠᱷᱚᱱ ᱠᱤᱱ ᱢᱮᱱᱮᱫᱼᱟ ᱱᱩᱠᱤᱱ ᱫᱚ᱾ ᱳ, ᱡᱷᱟᱲᱠᱷᱚᱸᱰ᱾ ᱜᱷᱟᱴᱥᱤᱞᱟᱹ ᱡᱷᱟᱲᱠᱷᱚᱸᱰ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ᱾ ᱥᱤᱥᱤᱵᱤ ᱚᱯᱷᱤᱥᱤᱭᱟᱞ ᱯᱨᱚᱰᱟᱠᱥᱚᱱ, ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱮ ᱥᱟᱸᱜᱟᱛ, ᱧᱩᱛᱩᱢ ᱠᱟᱣᱟᱜ ᱠᱤᱱ ᱪᱮᱱᱮᱞ ᱮ ᱥᱟᱸᱜᱟᱛ᱾ ᱳ, ᱡᱮᱢᱚᱱ ᱪᱮᱱᱮᱞ ᱧᱩᱛᱩᱢ᱾ ᱦᱮᱸ, ᱡᱮᱢᱚᱱ ᱟᱹᱞᱤᱧ ᱫᱚ ᱥᱟᱸᱜᱟᱛ ᱠᱟᱱᱟᱞᱤᱧ᱾ ᱮ ᱥᱟᱸᱜᱟᱛ᱾ ᱮ ᱥᱟᱸᱜᱟᱛ ᱯᱮ ᱞᱟᱹᱭ ᱜᱚᱫᱮᱜᱼᱟ᱾ ᱮ ᱥᱟᱸᱜᱟᱛ, ᱥᱚᱱᱰᱮ ᱵᱚᱫᱚᱞ ᱛᱮ ᱥᱚᱱᱰᱮ ᱢᱮᱱ ᱞᱮᱠᱷᱟᱱ ᱪᱮᱦᱨᱟ ᱧᱚᱜ ᱵᱩᱡᱷᱟᱹᱜᱼᱟ᱾ ᱥᱚᱱᱰᱮ ᱵᱚᱫᱚᱞ ᱛᱮ ᱥᱟᱱᱰᱮ ᱢᱮᱱ ᱞᱮᱠᱷᱟᱱ ᱪᱮᱦᱨᱟ ᱧᱚᱜ ᱵᱩᱡᱷᱟᱹᱜᱼᱟ᱾ ᱟᱪᱪᱷᱟ, ᱥᱟᱱᱰᱮ ᱞᱟᱹᱜᱤᱫ ᱜᱮ ᱥᱚᱱᱰᱮ ᱵᱚᱫᱚᱞ ᱛᱮ ᱥᱟᱱᱰᱮ ᱢᱮᱱ ᱵᱤᱱ ᱞᱟᱹᱭᱮᱫ ᱠᱤᱱ᱾ ᱟᱪᱪᱷᱟ, ᱴᱷᱤᱠ ᱜᱮᱭᱟ᱾ ᱥᱟᱱᱰᱮ ᱦᱚᱸᱞᱤᱧ ᱞᱟᱹᱭᱟ, ᱥᱩᱱᱰᱮ ᱦᱚᱸᱞᱤᱧ ᱞᱟᱹᱭᱟ, ᱥᱤᱱᱰᱮ ᱦᱚᱸᱞᱤᱧ ᱞᱟᱹᱭᱟ, ᱥᱟᱱᱰᱮ ᱦᱚᱸᱞᱤᱧ ᱞᱟᱹᱭᱟ᱾ ᱱᱚᱣᱟ ᱢᱟ ᱤᱝᱞᱤᱥ ᱚᱞ ᱥᱮ, ᱤᱝᱞᱤᱥ ᱢᱟ ᱡᱟᱦᱟᱸ ᱜᱮᱢ ᱞᱟᱹᱭᱟ᱾ ᱤᱧᱟᱹᱜ ᱧᱩᱛᱩᱢ ᱵᱟᱦᱟᱫᱩᱨ᱾ ᱚᱠᱚᱭ ᱯᱟᱲᱦᱟᱣ ᱵᱟᱦᱟᱰᱩᱨᱮ ᱯᱟᱲᱦᱟᱣ, ᱚᱠᱚᱭ ᱯᱟᱲᱦᱟᱣ ᱵᱚᱦᱚᱰᱩᱨᱮ ᱯᱟᱲᱦᱟᱣ, ᱚᱠᱚᱭ ᱵᱟᱦᱟᱫᱩᱨᱮ ᱯᱟᱲᱦᱟᱣ, ᱚᱠᱚᱭ ᱵᱟᱫᱨᱮ ᱯᱟᱲᱦᱟᱣ᱾ ᱵᱟᱦᱟᱫᱩᱨ᱾ ᱦᱳᱭ, ᱢᱟᱱᱮ ᱴᱷᱤᱠᱟᱹᱬ ᱜᱮ ᱵᱟᱹᱱᱩᱜ᱾ ᱤᱝᱞᱤᱥ ᱚᱞ ᱨᱮᱫᱚ ᱴᱷᱤᱠᱟᱹᱬ ᱜᱮ ᱵᱟᱹᱱᱩᱜᱼᱟ᱾ ᱚᱱᱮ ᱚᱱᱠᱟ ᱠᱟᱛᱷᱟ᱾ ᱟᱪᱪᱷᱟ, ᱱᱚᱰᱮ ᱢᱟᱨᱰᱤ ᱵᱟᱹᱵᱩ ᱠᱚᱢᱮᱰᱤ ᱠᱤᱱ ᱵᱮᱥ ᱫᱟ, ᱟᱹᱞᱤᱧ ᱪᱟᱞᱤᱧ ᱜᱮᱭᱟ, ᱵᱟᱝᱜᱟᱞ ᱞᱤᱧ ᱥᱟᱵᱚᱜ ᱥᱚᱰᱨᱟ ᱠᱩᱢᱟᱨ ᱢᱤᱥᱴᱟᱨ ᱵᱟᱹᱵᱩ ᱥᱟᱜᱟᱱ ᱥᱟᱨᱡᱚᱢ ᱰᱤᱦᱤ ᱠᱷᱚᱱ᱾ ᱵᱟᱝᱟ, ᱟᱹᱞᱤᱧ ᱫᱚ ᱥᱟᱵᱚᱜ ᱥᱚᱰᱨᱟ ᱠᱩᱢᱟᱨ ᱢᱤᱥᱴᱟᱨ᱾ ᱟᱪᱪᱷᱟ, ᱵᱮᱥ ᱫᱟ, ᱟᱹᱞᱤᱧ ᱞᱤᱧ ᱪᱟᱞᱤᱧᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱠᱤᱱ ᱞᱟᱹᱭ ᱠᱮᱫᱟ᱾ ᱨᱚᱜᱷᱩᱱᱟᱛᱷ ᱴᱩᱰᱩ, ᱥᱟᱹᱜᱩᱱ ᱥᱤᱸᱜᱟᱹᱲ, ᱵᱮᱥ ᱫᱟ, ᱥᱟᱹᱜᱩᱱ ᱥᱤᱸᱜᱟᱹᱲ, ᱥᱟᱹᱜᱩᱱ᱾ ᱨᱚᱢᱮᱥ ᱦᱟᱸᱥᱫᱟ, ᱵᱟᱦᱟᱫᱩᱨ ᱫᱟ, ᱛᱤᱥ ᱰᱟᱺᱜᱩᱣᱟᱹ ᱵᱟᱞᱟ ᱫᱚ ᱨᱤᱞᱤᱡᱚᱜ ᱠᱟᱱᱟ? ᱛᱮᱦᱮᱧ᱾ ᱛᱮᱦᱮᱧ᱾ ᱛᱮᱦᱮᱧᱚᱜ ᱨᱤᱞᱤᱡ ᱮᱱ᱾ ᱥᱮᱛᱟᱜ 6ᱴᱟ ᱨᱮ᱾ ᱥᱮᱛᱟᱜ 6ᱴᱟ ᱨᱮ ᱨᱤᱞᱤᱡ ᱟᱠᱟᱱᱟ, ᱟᱹᱣᱨᱤ ᱧᱮᱞᱟ ᱪᱮᱫ ᱪᱚ᱾ ᱨᱚᱢᱮᱥ ᱦᱟᱸᱥᱫᱟ, ᱱᱤᱛᱚᱜ ᱧᱮᱞ ᱢᱮ, ᱫᱩᱞᱟᱹᱨᱤ ᱯᱨᱚᱰᱟᱠᱥᱚᱱ ᱢᱟᱨᱟᱣ ᱢᱮ᱾ ᱫᱩᱞᱟᱹᱨᱤ ᱯᱨᱚᱰᱟᱠᱥᱚᱱ ᱢᱟᱨᱟᱣ ᱢᱮ, ᱚᱸᱰᱮ ᱦᱟᱸᱜ ᱰᱟᱺᱜᱩᱣᱟᱹ ᱵᱟᱞᱟ ᱚᱞ ᱩᱰᱩᱠᱚᱜᱼᱟ, ᱯᱷᱩᱞ ᱵᱷᱤᱰᱤᱭᱳ, ᱵᱨᱮᱠᱮᱴ ᱨᱮ ᱚᱞ ᱠᱚᱜᱼᱟ, ᱯᱷᱩᱞ ᱵᱷᱤᱰᱤᱭᱳ᱾ ᱫᱩᱞᱟᱹᱨᱤ ᱯᱨᱚᱰᱟᱠᱥᱚᱱ ᱚᱯᱷᱤᱥᱤᱭᱟᱞ ᱪᱮᱱᱮᱞ ᱨᱮ ᱚᱸᱰᱮ ᱦᱟᱸᱜ ᱯᱷᱩᱞ ᱵᱷᱤᱰᱤᱭᱳ ᱢᱟᱨᱟᱣ ᱵᱤᱱ ᱦᱟᱸᱜ, ᱰᱟᱺᱜᱩᱣᱟᱹ ᱵᱟᱞᱟ ᱯᱷᱩᱞ ᱵᱷᱤᱰᱤᱭᱳ ᱵᱟᱦᱟᱫᱩᱨ ᱮᱱᱰ ᱫᱤᱯᱟ, ᱤᱱᱟᱹ ᱠᱷᱟᱱ ᱜᱮ ᱦᱟᱸᱜ ᱩᱰᱩᱠᱚᱜᱼᱟ᱾ ᱦᱚᱸ, ᱧᱮᱞ ᱦᱩᱭ ᱠᱮᱫ ᱜᱮᱭᱟ ᱠᱚ, 80,000 ᱯᱞᱟᱥ ᱨᱮᱠᱚ ᱧᱮᱞ ᱠᱟᱜᱼᱟ᱾ ᱦᱳᱭ, ᱦᱳᱭ᱾ 9-10 ᱜᱷᱚᱱᱴᱟ ᱦᱩᱭ ᱠᱟᱱᱟ, 80,000 ᱪᱮᱛᱟᱱ ᱨᱮᱠᱚ ᱧᱮᱞ ᱠᱟᱜᱼᱟ᱾ ᱛᱚ ᱧᱮᱞ ᱫᱟᱲᱮᱭᱟᱜᱼᱟ ᱵᱮᱱ, ᱟᱹᱰᱤ ᱠᱚᱢᱮᱰᱤ ᱯᱮᱴᱟᱨᱱ ᱟᱜ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱟᱪᱪᱷᱟ, ᱥᱟᱱᱛᱟᱲᱤ ᱞᱚᱵᱽ, ᱦᱮᱸ, ᱦᱟᱭ ᱫᱟᱫᱟ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱵᱤᱡᱚᱭ ᱴᱩᱰᱩ ᱫᱟᱫᱟ, ᱜᱮᱨ ᱜᱮᱭᱟ, ᱜᱮᱨ ᱜᱮᱭᱟ, ᱡᱚᱦᱟᱨ ᱜᱮ, ᱡᱚᱦᱟᱨ ᱜᱮ᱾ ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱫᱟ, ᱥᱟᱹᱜᱩᱱ ᱧᱤᱫᱟᱹ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱦᱟᱫᱩᱨ ᱫᱟ ᱦᱤᱞᱤ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱵᱚᱱᱢᱟᱬᱤ ᱢᱟᱨᱰᱤ, ᱫᱟᱫᱟ ᱟᱨ ᱦᱤᱞᱤ, ᱡᱚᱦᱟᱨ ᱜᱮ᱾ ᱟᱹᱵᱤᱱᱟᱜ ᱠᱚᱢᱮᱰᱤ ᱠᱚ ᱟᱹᱰᱤ ᱢᱚᱡᱽ ᱠᱚ ᱠᱟᱱᱟ ᱫᱟᱫᱟ, ᱟᱨ ᱠᱚᱢᱮᱰᱤ ᱨᱮ ᱱᱚᱣᱟ ᱦᱚᱲ ᱥᱮ ᱢᱩᱴᱷᱟᱹᱱ ᱵᱤᱱ ᱟᱹᱜᱩ ᱞᱮᱠᱷᱟᱱ ᱟᱹᱰᱤ, ᱱᱟᱣᱟ ᱦᱚᱲ ᱥᱮ ᱢᱩᱴᱷᱟᱹᱱ ᱵᱤᱱ ᱟᱹᱜᱩ ᱞᱮᱠᱷᱟᱱ ᱟᱹᱰᱤ ᱵᱷᱟᱹᱜᱤ ᱵᱩᱡᱷᱟᱹᱣ ᱠᱚᱜᱼᱟ᱾ ᱟᱨ ᱫᱟᱫᱟ, ᱵᱟᱦᱟᱨᱟᱱᱤ ᱵᱤᱴᱤ ᱫᱚ ᱪᱮᱫ ᱞᱮᱠᱟ ᱢᱮᱱᱟᱭᱟ? ᱟᱹᱞᱤᱧ ᱥᱤᱞᱫᱟᱹ ᱫᱤᱥᱚᱢ ᱠᱷᱚᱱ ᱠᱤᱱ ᱢᱮᱱᱮᱫᱼᱟ ᱠᱤᱱ ᱫᱚ, ᱥᱤᱞᱫᱟᱹ ᱯᱟᱛᱟ, ᱫᱮᱞᱟᱧ ᱤᱫᱤ ᱢᱮᱭᱟ ᱥᱤᱞᱫᱟᱹ ᱯᱟᱛᱟ ᱛᱮ, ᱥᱤᱞᱫᱟᱹ ᱯᱟᱛᱟ ᱛᱮ, ᱥᱤᱞᱫᱟᱹ ᱯᱟᱛᱟ ᱨᱮ ᱞᱟᱝ ᱡᱚᱢᱟ ᱠᱷᱟᱞᱟ ᱞᱟᱹᱰᱩ, ᱫᱮᱞᱟᱧ ᱤᱫᱤ ᱢᱮᱭᱟ ᱥᱤᱞᱫᱟᱹ᱾ ᱤᱧ ᱥᱮᱨᱮᱧ ᱧᱚᱜ ᱟᱢ ᱠᱟᱱᱟ, ᱥᱟᱸᱜᱮ ᱥᱟᱸᱜᱮᱧ ᱵᱮᱱᱟᱣ ᱧᱚᱜ ᱠᱮᱫ᱾ ᱵᱤᱴᱤ ᱫᱚ ᱟᱹᱰᱤ ᱱᱟᱯᱟᱭ ᱢᱮᱱᱟᱭᱟ, ᱵᱤᱴᱤ ᱫᱚ ᱠᱟᱹᱴᱤᱡ, ᱢᱟᱱᱮ ᱪᱮᱫ ᱤᱧ ᱞᱟᱹᱭᱟ, ᱨᱮᱥᱴ ᱮ ᱦᱟᱛᱟᱣ ᱠᱟᱜᱼᱟ᱾ ᱦᱳᱭ᱾ ᱨᱮᱥᱴ ᱦᱟᱛᱟᱣ ᱵᱤᱴᱤ ᱱᱟᱯᱟᱭ ᱨᱮ, ᱥᱤᱞᱫᱟᱹ ᱫᱤᱥᱚᱢ ᱠᱷᱚᱱ, ᱳᱭᱮᱥᱴ ᱵᱮᱝᱜᱚᱞ ᱠᱷᱚᱱ ᱠᱤᱱ ᱞᱟᱹᱭᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ JKL production, ᱫᱟᱫᱟ ᱟᱹᱵᱤᱱᱟᱜ ᱠᱚᱢᱮᱰᱤ ᱟᱹᱰᱤ ᱡᱳᱨ ᱤᱧ ᱠᱩᱥᱤᱭᱟᱜᱼᱟ, ᱟᱹᱰᱤ ᱡᱳᱨ ᱠᱤᱱ ᱠᱩᱥᱤᱭᱟᱜᱼᱟ, ᱟᱹᱰᱤ ᱟᱹᱰᱤ ᱥᱟᱨᱦᱟᱣ᱾ ᱨᱩᱭᱟ ᱢᱟᱨᱰᱤ, ᱟᱹᱰᱤ ᱱᱟᱯᱟᱭ ᱥᱚᱱᱰᱮ ᱛᱟᱞᱟ, ᱜᱩᱰ ᱱᱟᱭᱤᱴ ᱵᱮᱥ ᱫᱟ, ᱜᱩᱰ ᱱᱟᱭᱤᱴ, ᱡᱟᱹᱯᱤᱫ ᱩᱛᱟᱹᱨ ᱠᱮᱜᱼᱟ ᱠᱤ ᱪᱮᱫ ᱪᱚᱝ᱾ ᱥᱤᱢᱟᱞ ᱥᱚᱨᱮᱱ ᱵᱞᱚᱜᱥ, ᱱᱟᱭᱤᱥ ᱵᱷᱤᱰᱤᱭᱳ᱾ ᱟᱪᱪᱷᱟ, ᱩᱱᱠᱤᱱ ᱫᱚ ᱡᱟᱹᱯᱤᱫ ᱚᱠᱛᱚ ᱨᱮᱠᱤᱱ ᱧᱮᱞᱮᱜᱼᱟ, ᱚᱱᱟ ᱠᱷᱟᱹᱛᱤᱨ ᱜᱩᱰ ᱱᱟᱭᱤᱴ ᱠᱤᱱ ᱮᱢ ᱠᱟᱜᱼᱟ, ᱵᱟᱥ ᱵᱟᱥ᱾ ᱢᱟᱫᱷᱚ ᱦᱟᱸᱥᱫᱟ, ᱵᱟᱦᱟᱫᱩᱨ ᱫᱟ, ᱪᱮᱱᱮᱞ ᱨᱮ ᱢᱚᱱᱤᱴᱟᱭᱡᱮᱥᱚᱱ ᱚᱠᱟ ᱞᱮᱠᱟ ᱞᱟᱹᱭ ᱢᱮᱥᱮ ᱫᱟᱫᱟ, ᱪᱮᱱᱮᱞ ᱨᱮ ᱢᱚᱱᱤᱴᱟᱭᱡᱮᱥᱚᱱ᱾ ᱟᱪᱪᱷᱟ, ᱢᱟᱫᱷᱚ ᱦᱟᱸᱥᱫᱟ ᱛᱟᱹᱠᱤᱱ ᱱᱚᱰᱮ ᱠᱤᱱ ᱞᱟᱹᱭᱮᱜᱼᱟ, ᱪᱮᱱᱮᱞ ᱨᱮ ᱢᱚᱱᱤᱴᱟᱭᱡᱮᱥᱚᱱ ᱚᱠᱟ ᱞᱮᱠᱟ? ᱟᱪᱪᱷᱟ, ᱥᱚᱨᱴ ᱛᱮᱞᱤᱧ ᱞᱟᱹᱭᱟ, ᱦᱮᱸ, ᱥᱚᱨᱴ ᱛᱮᱞᱤᱧ ᱞᱟᱹᱭᱟ᱾ ᱟᱵᱚ ᱦᱟᱸᱜ ᱪᱮᱱᱮᱞ ᱢᱟᱲᱟᱝ ᱵᱚᱱ ᱠᱷᱩᱞᱟᱹ ᱠᱮᱜᱼᱟ, ᱪᱮᱱᱮᱞ ᱵᱚᱱ ᱠᱷᱩᱞᱟᱹ ᱠᱮᱜᱼᱟ, ᱡᱤᱢᱮᱞ ᱟᱭᱰᱤ ᱛᱮᱵᱚᱱ ᱠᱷᱩᱞᱟᱹ ᱠᱮᱜᱼᱟ, ᱞᱚᱜᱤᱱ ᱠᱮᱜᱼᱟ ᱵᱚᱱ, ᱤᱱᱟᱹ ᱯᱚᱨᱮ ᱵᱷᱤᱰᱤᱭᱳ ᱦᱟᱸᱜ ᱵᱚᱱ ᱟᱯᱞᱳᱰᱮᱜᱼᱟ᱾ ᱵᱷᱤᱰᱤᱭᱳ ᱟᱯᱞᱳᱰ ᱯᱚᱨᱮ ᱚᱱᱟ ᱦᱟᱸᱜ ᱠᱚ ᱧᱮᱞ ᱤᱫᱤ ᱠᱮᱜᱼᱟ, ᱧᱮᱞ ᱤᱫᱤ ᱠᱮᱜᱼᱟ, 1000 ᱥᱟᱵᱥᱠᱨᱟᱭᱵᱟᱨ ᱡᱟᱦᱟᱸ ᱛᱤᱥ ᱠᱚ ᱯᱩᱨᱟᱹᱜ ᱠᱟᱱᱟ, 4000 ᱜᱷᱚᱱᱴᱟ ᱣᱟᱪ ᱟᱣᱟᱨ ᱡᱟᱦᱟᱸ ᱛᱤᱥ ᱯᱩᱨᱟᱹᱜ ᱠᱟᱱᱟ, ᱚᱱᱟ ᱫᱚ ᱦᱩᱭᱩᱜ ᱫᱚᱨᱠᱟᱨ 1 ᱥᱮᱨᱢᱟ ᱵᱷᱤᱛᱤᱨ ᱨᱮ᱾ ᱦᱳᱭ᱾ ᱵᱩᱡᱷᱟᱹᱣ ᱥᱮ? ᱡᱩᱫᱤ 2 ᱥᱮᱨᱢᱟ ᱯᱚᱨᱮ ᱯᱩᱨᱟᱹᱜ ᱠᱟᱱᱟ, ᱚᱱᱟ 2 ᱥᱮᱨᱢᱟ ᱡᱟᱦᱟᱸ ᱛᱤᱥ ᱯᱩᱨᱟᱹᱣᱮᱱᱟ, ᱚᱸᱰᱮ ᱠᱷᱚᱱ ᱯᱟᱹᱪᱷᱞᱟᱹ ᱥᱮᱱ 1 ᱥᱮᱨᱢᱟ ᱠᱚ ᱦᱤᱥᱟᱹᱵᱟ᱾ ᱡᱟᱦᱟᱸ ᱛᱤᱥ ᱜᱮ ᱯᱩᱨᱟᱹᱣᱮᱱ, ᱛᱮᱦᱮᱧ ᱪᱮᱱᱮᱞ ᱠᱷᱩᱞᱟᱹᱣᱮᱱᱟ, 5 ᱥᱮᱨᱢᱟ ᱯᱚᱨᱮ 1000 ᱥᱟᱵᱥᱠᱨᱟᱭᱵᱟᱨ ᱠᱚ ᱯᱩᱨᱟᱹᱣᱮᱱᱟ, ᱡᱟᱦᱟᱸ ᱛᱤᱥ ᱯᱩᱨᱟᱹᱜᱼᱟ, ᱚᱸᱰᱮ ᱠᱷᱚᱱ ᱠᱚ ᱦᱤᱥᱟᱹᱵᱟ ᱯᱟᱹᱪᱷᱞᱟᱹ ᱥᱮᱱ 1 ᱥᱮᱨᱢᱟ᱾ ᱤᱱᱟᱹ ᱢᱤᱫ ᱥᱮᱨᱢᱟ ᱵᱷᱤᱛᱤᱨ ᱨᱮ ᱡᱩᱫᱤ ᱚᱱᱟ ᱟᱠᱚᱣᱟᱜ ᱦᱤᱥᱟᱹᱵ ᱦᱩᱭ ᱠᱚᱜᱼᱟ, 1000 ᱥᱟᱵᱥᱠᱨᱟᱭᱵᱟᱨ ᱫᱚ ᱢᱤᱫ ᱥᱮᱨᱢᱟ ᱵᱷᱤᱛᱤᱨ ᱨᱮᱱ ᱠᱚ ᱦᱩᱭ ᱠᱚᱜᱼᱟ, ᱟᱨ 4000 ᱣᱟᱪ ᱟᱣᱟᱨ ᱫᱚ ᱢᱤᱫ ᱥᱮᱨᱢᱟ ᱵᱷᱤᱛᱤᱨ ᱨᱮᱱ ᱠᱚ, ᱛᱚᱵᱮ ᱫᱚ ᱢᱚᱱᱤᱴᱟᱭᱡᱮᱥᱚᱱ ᱫᱚ ᱦᱩᱭ ᱫᱟᱲᱮᱭᱟᱜᱼᱟ᱾ ᱜᱩᱜᱩᱞ ᱟᱰᱥᱮᱱᱥ ᱮᱠᱟᱣᱩᱱᱴ ᱚᱸᱰᱮ ᱚᱯᱥᱚᱱ ᱩᱰᱩᱠᱚᱜᱼᱟ, ᱟᱯᱮ ᱯᱮ ᱮᱯᱞᱟᱭ ᱫᱟᱲᱮᱭᱟᱜᱼᱟ᱾ ᱚᱸᱰᱮ ᱟᱰᱥᱮᱱᱥ ᱮᱠᱟᱣᱩᱱᱴ ᱢᱤᱫᱴᱟᱝ ᱵᱮᱱᱟᱣ ᱦᱩᱭᱩᱜᱼᱟ, ᱤᱱᱟᱹ ᱯᱚᱨᱮ ᱵᱷᱮᱨᱤᱯᱷᱟᱭ ᱦᱩᱭᱩᱜᱼᱟ, ᱤᱱᱟᱹ ᱯᱚᱨᱮ ᱟᱱᱰᱟᱨ ᱨᱤᱵᱷᱤᱭᱩ ᱨᱮ ᱪᱟᱞᱟᱜᱼᱟ ᱪᱮᱱᱮᱞ, ᱤᱱᱟᱹ ᱯᱚᱨᱮ ᱢᱤᱫ ᱫᱤᱱ ᱵᱟᱨᱥᱤᱧ ᱯᱚᱨᱮ ᱚᱱᱟ ᱟᱠᱚ ᱢᱮᱥᱮᱡᱽ ᱠᱚ ᱮᱢ ᱨᱩᱣᱟᱹᱲᱟ ᱡᱮ ᱟᱞᱮ ᱞᱮ ᱢᱚᱱᱤᱴᱟᱭᱤᱡᱽ ᱠᱮᱜᱼᱟ ᱢᱮᱱᱛᱮ, ᱥᱟᱠᱥᱮᱥᱯᱷᱩᱞ ᱢᱮᱱᱛᱮ ᱠᱚ ᱵᱷᱮᱡᱟᱭᱟ᱾ ᱟᱨ ᱡᱩᱫᱤ ᱪᱮᱱᱮᱞ ᱪᱮᱛᱟᱱ ᱨᱮ ᱜᱚᱲᱵᱚᱲᱤ ᱛᱟᱦᱮᱸ ᱠᱚᱜᱼᱟ, ᱠᱚᱯᱤ ᱠᱟᱜᱼᱟ ᱯᱮ, ᱮᱢᱟᱱ ᱛᱮᱢᱟᱱ ᱠᱟᱜᱼᱟ ᱯᱮ, ᱛᱚᱵᱮ ᱫᱚ ᱩᱰᱩᱠᱚᱜᱼᱟ ᱟᱯᱮᱭᱟᱜ ᱢᱚᱱᱤᱴᱟᱭᱤᱡᱽ ᱫᱚ ᱨᱤᱡᱮᱠᱴ ᱟᱠᱟᱱᱟ᱾ ᱟᱨ ᱫᱩᱥᱨᱟ ᱟᱨᱦᱚᱸ ᱢᱤᱫ ᱪᱟᱸᱫᱚ ᱯᱚᱨᱮ ᱯᱮ ᱮᱯᱞᱟᱭ ᱫᱟᱲᱮᱭᱟᱜᱼᱟ᱾ ᱢᱤᱫ ᱪᱟᱸᱫᱚ ᱛᱟᱭᱚᱢ ᱢᱤᱫ ᱪᱟᱸᱫᱚ ᱮᱯᱞᱟᱭ ᱫᱟᱲᱮᱭᱟᱜᱼᱟ ᱯᱮ᱾ ᱟᱠᱚ ᱡᱩᱫᱤ ᱵᱟᱠᱚ ᱠᱩᱥᱤᱭᱟᱜᱼᱟ ᱠᱚ ᱨᱤᱡᱮᱠᱴᱟ, ᱟᱨ ᱡᱩᱫᱤ ᱯᱷᱟᱨᱪᱟ ᱜᱮ ᱛᱟᱯᱮᱭᱟ ᱪᱮᱱᱮᱞ, ᱪᱮᱫ ᱦᱚᱸ ᱵᱟᱯᱮ ᱠᱚᱯᱤ ᱵᱟᱲᱟ ᱠᱟᱜᱼᱟ, ᱛᱚᱵᱮ ᱫᱚ ᱢᱤᱫ ᱫᱷᱟᱣ ᱨᱮᱜᱮ ᱚᱱᱟ ᱫᱚ ᱢᱚᱱᱤᱴᱟᱭᱤᱡ᱾ ᱡᱟᱦᱟᱸ ᱞᱮᱠᱟ ᱯᱟᱱᱚᱢᱚᱱᱤ ᱯᱨᱚᱰᱟᱠᱥᱚᱱ, ᱯᱟᱱᱚᱢᱚᱱᱤ ᱯᱨᱚᱰᱟᱠᱥᱚᱱ ᱞᱮ ᱟᱲᱟᱜ ᱠᱮᱜᱼᱟ, ᱡᱟᱦᱟᱸ ᱛᱤᱥ ᱯᱟᱱᱚᱢᱚᱱᱤ ᱯᱨᱚᱰᱟᱠᱥᱚᱱ ᱨᱮ ᱡᱟᱦᱟᱸ ᱛᱤᱥ ᱯᱩᱭᱞᱩ ᱵᱷᱤᱰᱤᱭᱳ, ᱢᱤᱫᱴᱮᱱ ᱥᱚᱨᱴ ᱵᱷᱤᱰᱤᱭᱳ ᱟᱲᱟᱜ ᱦᱩᱭᱱᱟ, ᱡᱟᱦᱟᱸ ᱟᱹᱞᱤᱧ ᱞᱤᱧ ᱞᱟᱹᱭ ᱥᱚᱫᱚᱨ ᱠᱟᱜᱼᱟ ᱡᱮ ᱱᱚᱣᱟ ᱫᱚ ᱯᱟᱱᱚᱢᱚᱱᱤ ᱯᱨᱚᱰᱟᱠᱥᱚᱱ ᱨᱮ ᱦᱤᱡᱩᱜ ᱠᱟᱱᱟ ᱯᱨᱤᱭᱚ ᱟᱨ ᱩᱨᱢᱤᱞᱟ ᱟᱞᱵᱚᱢ᱾ ᱵᱟᱥ, ᱤᱱᱟᱹ ᱵᱷᱤᱰᱤᱭᱳ ᱟᱲᱟᱜ ᱠᱟᱛᱮᱫ ᱜᱮ 1000 ᱤᱭᱟᱹ ᱫᱚᱠᱚ ᱦᱩᱭ ᱞᱮᱱᱟ, ᱥᱟᱵᱥᱠᱨᱟᱭᱵᱟᱨ ᱫᱚᱠᱚ ᱦᱩᱭ ᱞᱮᱱᱟ, ᱣᱟᱪ ᱟᱣᱟᱨ ᱦᱚᱸ ᱦᱩᱭ ᱞᱮᱱᱟ᱾ ᱴᱷᱤᱠ 7 ᱫᱤᱱ ᱯᱚᱨᱮ ᱠᱷᱟᱱ ᱜᱮ ᱟᱞᱮ ᱢᱚᱱᱤᱴᱟᱭᱤᱡᱽ ᱞᱮ ᱮᱯᱞᱟᱭ ᱠᱮᱜᱼᱟ, ᱜᱩᱜᱩᱞ ᱟᱰᱥᱮᱱᱥ ᱞᱮ ᱵᱮᱱᱟᱣ ᱠᱮᱜᱼᱟ᱾ ᱴᱷᱤᱠ ᱢᱤᱫ ᱫᱤᱱ ᱯᱚᱨᱮ, ᱛᱮᱦᱮᱧ ᱞᱮ ᱮᱯᱞᱟᱭ ᱠᱮᱜᱼᱟ, ᱜᱟᱯᱟ ᱥᱮᱛᱟᱜ ᱛᱮᱜᱮ ᱥᱟᱠᱥᱮᱥᱯᱷᱩᱞ, ᱱᱳ ᱨᱤᱡᱮᱠᱴ, ᱢᱟᱱᱮ ᱢᱤᱫ ᱫᱷᱟᱣ ᱦᱚᱸ ᱵᱟᱝ ᱨᱤᱡᱮᱠᱴ ᱞᱮᱱᱟ, ᱚᱠᱚᱭᱟᱜ ᱦᱚᱸ ᱵᱟᱞᱮ ᱠᱚᱯᱤ ᱠᱟᱜᱼᱟ, ᱟᱞᱮ ᱜᱮᱞᱮ ᱵᱮᱱᱟᱣ ᱠᱮᱜᱼᱟ᱾ 7 ᱫᱤᱱ ᱵᱷᱤᱛᱤᱨ ᱨᱮᱜᱮ ᱢᱚᱱᱤᱴᱟᱭᱤᱡᱽ ᱦᱩᱭᱱᱟ, ᱛᱮᱦᱮᱧᱚᱜ ᱨᱟᱱᱤᱝ ᱟᱠᱟᱱᱟ, ᱟᱨᱟᱢ ᱥᱮ 10,000 ᱯᱞᱟᱥ ᱨᱮ ᱥᱟᱵᱥᱠᱨᱟᱭᱵᱟᱨ ᱦᱮᱱᱟᱜᱼᱟ, ᱣᱟᱪ ᱟᱣᱟᱨ ᱫᱚ ᱦᱟᱱᱛᱮ ᱥᱮᱴᱮᱨ ᱠᱮᱫ ᱜᱮᱭᱟᱭ ᱟᱹᱰᱤ ᱜᱟᱱ᱾ ᱚᱱᱟ ᱫᱚ ᱟᱫᱚ ᱦᱤᱥᱟᱹᱵ ᱵᱟᱦᱨᱮ ᱨᱮ᱾ ᱱᱚᱜᱼᱚ ᱱᱚᱝᱠᱟ ᱥᱤᱥᱴᱮᱢᱮᱴᱤᱠ ᱯᱮ ᱪᱟᱞᱟᱜ ᱠᱷᱟᱱ ᱫᱚ ᱢᱤᱫ ᱫᱷᱟᱣ ᱨᱮᱜᱮ ᱥᱟᱠᱥᱮᱥ᱾ ᱟᱨ ᱟᱹᱞᱤᱧ ᱞᱮᱠᱟ ᱵᱚᱠᱟ ᱡᱩᱫᱤ ᱯᱮ ᱛᱟᱦᱮᱱ ᱠᱷᱟᱱ ᱫᱚ, ᱯᱩᱭᱞᱩ ᱡᱚᱠᱷᱚᱱ ᱟᱹᱞᱤᱧ BS entertainment ᱞᱤᱧ ᱪᱮᱱᱮᱞ ᱞᱤᱧ ᱠᱷᱩᱞᱟᱹᱣᱟ, ᱛᱩᱨᱩᱭ ᱫᱷᱟᱣ ᱠᱚ ᱨᱤᱡᱮᱠᱴ ᱠᱮᱫ ᱛᱟᱹᱞᱤᱧᱟ᱾ ᱛᱮᱦᱮᱧ ᱫᱷᱟᱹᱵᱤᱡ ᱵᱟᱹᱧ ᱦᱤᱲᱤᱧ ᱫᱟᱲᱮᱭᱟᱜ ᱠᱟᱱᱟ᱾ ᱤᱭᱩᱴᱩᱵᱽ ᱵᱟᱞᱟ ᱚᱠᱚᱭ ᱨᱤᱡᱮᱠᱴ ᱠᱟᱜᱼᱟ, ᱡᱩᱫᱤ ᱧᱟᱢ ᱛᱮ ᱤᱧ ᱧᱟᱢᱮᱭᱟ ᱦᱚᱨ ᱨᱮ, ᱚᱫᱷᱟᱣ ᱚᱫᱷᱟᱣ ᱛᱮᱧ ᱚᱫᱷᱟᱣ ᱛᱩᱸᱵᱩᱱ ᱜᱚᱫ ᱠᱟᱭᱟ᱾ ᱪᱮᱫᱟᱜ ᱮᱢ ᱚᱫᱷᱟᱣᱮᱭᱟ? ᱯᱟᱪᱮ ᱟᱢᱟᱜ ᱜᱮ ᱵᱷᱩᱞ ᱛᱟᱦᱮᱸ ᱠᱚᱜᱼᱟ᱾ ᱦᱳᱭ, ᱦᱳᱭ, ᱚᱱᱟ ᱫᱚ ᱴᱷᱤᱠ ᱠᱟᱛᱷᱟ ᱜᱤᱧ ᱠᱚᱯᱤᱭᱮᱫ ᱛᱟᱦᱮᱸᱜᱼᱟ ᱦᱟᱹᱱᱤ ᱱᱟᱹᱭᱟᱜ᱾ ᱛᱚᱵᱮ? ᱠᱷᱟᱹᱞᱤ ᱤᱭᱩᱴᱩᱵᱽ ᱤᱧ ᱧᱮᱞᱟ, ᱵᱮᱥ ᱚᱠᱟ ᱜᱤᱧ ᱵᱩᱡᱷᱟᱹᱣ, ᱰᱟᱣᱩᱱᱞᱳᱰᱟᱹᱧ ᱟᱨ ᱤᱧᱟᱹᱜ ᱨᱤᱧ ᱟᱯᱞᱳᱰᱟ᱾ ᱵᱩᱡᱷᱟᱹᱣ? ᱠᱩᱢᱵᱽᱲᱩ ᱪᱚᱛᱛᱚᱨ ᱦᱳᱭ, ᱫᱚ᱾ ᱠᱩᱢᱵᱽᱲᱩ ᱫᱚᱧ ᱠᱩᱢᱵᱽᱲᱩ ᱧᱚᱜ ᱜᱮ ᱛᱟᱦᱮᱸ ᱠᱟᱱᱟ, ᱚᱱᱟ ᱠᱷᱟᱹᱛᱤᱨ ᱠᱚ ᱨᱤᱡᱮᱠᱴᱤᱧ ᱠᱟᱱ ᱛᱟᱦᱮᱸᱫ᱾ ᱢᱚᱴᱟᱢᱩᱴᱤ ᱢᱩᱪᱟᱹᱫ ᱨᱤᱧ ᱵᱟᱰᱟᱭ ᱠᱮᱫ ᱯᱚᱨᱮ ᱡᱷᱚᱛᱚᱧ ᱰᱤᱞᱤᱴ ᱪᱟᱵᱟ ᱠᱮᱫ ᱛᱮ ᱤᱧᱟᱹᱜ ᱱᱚᱜᱼᱚ ᱱᱟ ᱢᱳᱵᱟᱭᱤᱞ ᱛᱮ, ᱦᱩᱰᱤᱧ ᱦᱩᱰᱤᱧ ᱢᱳᱵᱟᱭᱤᱞ ᱛᱟᱦᱮᱸ ᱠᱟᱱ ᱛᱤᱧᱟᱹ, ᱚᱱᱟ ᱛᱮᱜᱮ ᱡᱷᱚᱛᱚᱧ ᱩᱴᱷᱟᱹᱣ ᱵᱟᱲᱟ ᱠᱮᱫ ᱛᱤᱧ ᱟᱲᱟᱜ ᱠᱮᱜᱼᱟ, ᱚᱱᱟ ᱫᱚ ᱠᱟᱹᱢᱤ ᱨᱮ ᱞᱟᱜᱟᱣᱮᱱ ᱛᱤᱧᱟᱹ᱾ ᱟᱪᱪᱷᱟ᱾ ᱟᱪᱪᱷᱟ, ᱟᱹᱰᱤ ᱟᱹᱰᱤ ᱥᱟᱨᱦᱟᱣ᱾ ᱢᱚᱱᱤᱴᱟᱭᱡᱮᱥᱚᱱ ᱵᱟᱠᱷᱨᱟ ᱯᱟᱞᱮ ᱠᱤᱱ ᱵᱩᱡᱷᱟᱹᱣ ᱧᱟᱢ ᱠᱮᱜᱼᱟ᱾ ᱟᱨ ᱡᱩᱫᱤ ᱵᱟᱹᱵᱤᱱ ᱵᱩᱡᱷᱟᱹᱣ ᱫᱟᱲᱮᱭᱟᱜ ᱠᱟᱱᱟ, ᱵᱟᱦᱟᱫᱩᱨ ᱚᱲᱟᱜ ᱦᱤᱡᱩᱜ ᱵᱤᱱ, ᱟᱹᱛᱩ ᱠᱚᱰᱟᱵᱲᱟ, ᱯᱳᱥᱴ ᱨᱚᱝᱜᱤᱭᱟᱢ, ᱵᱷᱟᱭᱟ ᱱᱚᱲᱜᱚᱡᱟ, ᱯᱩᱞᱤᱥ ᱥᱴᱮᱥᱚᱱ ᱨᱟᱥᱜᱳᱵᱤᱱᱫᱯᱩᱨ, ᱥᱚᱫᱚᱨ ᱵᱟᱨᱤᱯᱚᱫᱟ, ᱢᱚᱭᱩᱨᱵᱷᱚᱸᱡᱽ, ᱩᱲᱤᱥᱥᱟ᱾ ᱛᱟᱭᱚᱢ ᱛᱮ ᱞᱟᱹᱭᱮᱫᱼᱟᱭ ᱰᱤᱥᱴ ᱥᱚᱫᱚᱨ, ᱢᱚᱭᱩᱨᱵᱷᱚᱸᱡᱽ ᱤᱧ ᱞᱟᱹᱭ ᱠᱮᱜᱼᱟ, ᱩᱱ ᱡᱚᱠᱷᱟᱜ ᱥᱟᱸᱜᱮ ᱥᱟᱸᱜᱮᱢ ᱞᱟᱹᱭ ᱛᱚᱨᱟᱭᱟ ᱥᱮ ᱢᱚᱭᱩᱨᱵᱷᱚᱸᱡᱽ ᱰᱤᱥᱴ᱾ ᱦᱳᱭ᱾ ᱩᱲᱤᱥᱥᱟ ᱥᱴᱮᱴ᱾ ᱟᱪᱪᱷᱟ, ᱦᱤᱡᱩᱜ ᱯᱮ ᱚᱲᱟᱜ ᱨᱮ, ᱠᱷᱟᱛᱟ ᱯᱚᱛᱚᱨ ᱟᱛᱮᱫ, ᱯᱮᱱ ᱟᱛᱮᱫ ᱤᱧ ᱵᱩᱡᱷᱟᱹᱣ ᱟᱯᱮᱭᱟ ᱚᱞ ᱚᱞ ᱛᱮ᱾ ᱟᱪᱪᱷᱟ, ᱢᱩᱨᱢᱩ ᱵᱞᱚᱜ ᱚᱯᱷᱤᱥᱤᱭᱟᱞ, हाय बहादुर दादा, आपका कार गाड़ी का ब्लूटूथ स्पीकर अपने फोन से कनेक्ट कर अपने फेवरेट सिंगर का गाना बजाकर सुनाइए, यह भी आपका मनपसंद गाना। प्लीज मेरा कमेंट का रिप्लाई करना प्लीज। ᱟᱪᱪᱷᱟ, ᱟᱪᱪᱷᱟ, ᱞᱮᱠᱤᱱ ᱠᱟᱨ ᱨᱮᱱᱟᱜ ᱵᱞᱩᱴᱩᱛᱷ ᱠᱚᱱᱮᱠᱴ ᱠᱟᱛᱮ ᱟᱹᱵᱤᱱᱟᱜ ᱯᱷᱳᱱ ᱛᱮ, ᱛᱟᱨᱯᱚᱨᱮ ᱢᱤᱫᱴᱟᱝ ᱥᱮᱨᱮᱧ ᱵᱟᱡᱟᱣ ᱵᱤᱱ, ᱥᱮᱨᱮᱧ ᱵᱟᱡᱟᱣ ᱵᱤᱱ, ᱟᱨ ᱟᱯᱱᱮ ᱯᱷᱮᱵᱟᱨᱮᱴ ᱥᱤᱝᱜᱟᱨ ᱠᱟ ᱜᱟᱱᱟ ᱵᱟᱡᱟ ᱠᱟᱨ ᱥᱩᱱᱟᱭᱮ᱾ ᱥᱩᱱ, ᱟᱸᱡᱚᱢ ᱟᱠᱚ, ᱟᱸᱡᱚᱢ ᱦᱚᱪᱚ᱾ ᱟᱯᱮ ᱞᱮ ᱟᱸᱡᱚᱢ ᱦᱚᱪᱚ ᱵᱤᱱᱟ, ᱴᱷᱤᱠ ᱜᱮᱭᱟ, ᱟᱹᱞᱤᱧ ᱠᱟᱨ ᱞᱤᱧ ᱵᱚᱞᱚᱭᱮᱱᱟ, ᱵᱞᱩᱴᱩᱛᱷ ᱞᱤᱧ ᱚᱱ ᱠᱮᱜᱼᱟ, ᱱᱚᱣᱟ ᱥᱟᱞᱟᱜ ᱞᱤᱧ ᱠᱚᱱᱮᱠᱴ ᱠᱮᱜᱼᱟ, ᱥᱮᱨᱮᱧ ᱞᱤᱧ ᱵᱟᱡᱟᱣ ᱠᱮᱜᱼᱟ᱾ ᱚᱱᱟ ᱛᱟᱨᱯᱚᱨᱮ ᱚᱠᱟ ᱨᱮᱞᱤᱧ ᱟᱯᱞᱳᱰᱟ? ᱦᱮᱸ? ᱟᱹᱞᱤᱧ ᱞᱤᱧ ᱟᱯᱞᱳᱰᱟ, ᱠᱚᱯᱤᱨᱟᱭᱤᱴᱚᱜᱼᱟ᱾ ᱠᱚᱯᱤᱨᱟᱭᱤᱴᱚᱜᱼᱟ, ᱵᱟᱝ ᱜᱟᱱᱚᱜᱼᱟ᱾ ᱦᱚᱲᱟᱜ ᱥᱮᱨᱮᱧ ᱠᱟᱱᱟ, ᱵᱩᱡᱷᱟᱹᱣ ᱥᱮ? ᱦᱮᱸ᱾ ᱟᱨ ᱯᱷᱮᱵᱟᱨᱮᱴ ᱢᱟ ᱦᱚᱲᱟᱜ ᱥᱮᱨᱮᱧ ᱜᱮ ᱯᱷᱮᱵᱟᱨᱮᱴ ᱢᱮᱱᱟᱜᱼᱟ᱾ ᱛᱚ ᱚᱱᱟ ᱠᱷᱟᱹᱛᱤᱨ ᱠᱚᱯᱤᱨᱟᱭᱤᱴ᱾ ᱟᱨ ᱡᱩᱫᱤ ᱱᱚᱝᱠᱟ ᱡᱩᱫᱤ ᱵᱷᱤᱰᱤᱭᱳ ᱠᱚᱞᱤᱝ ᱛᱮ ᱚᱱᱠᱟ ᱵᱟᱭ ᱜᱟᱱᱚᱜᱼᱟ᱾ ᱮ ᱜᱚ, ᱦᱮᱸ᱾ ᱟᱨ ᱱᱤᱡᱮᱨᱟᱜ ᱟᱲᱟᱝ ᱢᱟ ᱠᱟᱹᱦᱩ ᱠᱤᱥᱱᱤ ᱞᱮᱠᱟ᱾ ᱠᱟᱹᱦᱩ ᱠᱤᱥᱱᱤ ᱞᱮᱠᱟ ᱟᱲᱟᱝ, ᱞᱟᱨᱟ, ᱞᱟᱨᱟ, ᱞᱟ, ᱞᱟ, ᱞᱟᱨᱮ, ᱞᱟᱨᱮ, ᱚᱱᱠᱟ ᱫᱚ ᱵᱟᱝᱟ᱾ ᱞᱟ, ᱟᱨᱮ, ᱟᱨᱮ, ᱨᱮ, ᱟᱨᱮ, ᱟᱨᱮ᱾ ᱟᱨᱮ᱾ ᱦᱟᱯᱮ, ᱵᱟᱞᱟᱝ ᱥᱮᱨᱮᱧᱟ, ᱫᱟᱹᱲᱟ ᱠᱚ ᱦᱟᱸᱜ ᱱᱩᱠᱩ ᱠᱚᱢᱮᱱᱴ ᱯᱟᱲᱦᱟᱣ ᱦᱚᱸ ᱵᱟᱠᱚ ᱟᱛᱮᱱᱟ᱾ ᱦᱳᱭ᱾ ᱥᱤᱵᱯᱨᱚᱥᱟᱫᱽ ᱴᱩᱰᱩ, ᱥᱟᱹᱜᱩᱱ ᱥᱤᱸᱜᱟᱹᱲ ᱫᱟᱫᱟ, ᱟᱹᱵᱤᱱᱟᱜ ᱠᱟᱨ ᱜᱟᱹᱰᱤ ᱨᱮ ᱛᱤᱱᱟᱹᱜ ᱰᱟᱣᱩᱱ ᱯᱮᱢᱮᱱᱴ ᱵᱤᱱ ᱮᱢ ᱞᱮᱜᱼᱟ ᱟᱨ ᱛᱤᱱᱟᱹᱜ ᱠᱟᱛᱮᱫ ᱵᱤᱱ ᱮᱢᱮᱫ? ᱟᱪᱪᱷᱟ, ᱛᱤᱱᱟᱹᱜ ᱠᱟᱛᱮᱫ ᱞᱤᱧ ᱮᱢᱮᱜᱼᱟ, ᱛᱤᱱᱟᱹᱜ ᱞᱤᱧ ᱮᱢᱮᱜᱼᱟ, ᱚᱱᱟ ᱠᱚᱫᱚ ᱵᱟᱹᱞᱤᱧ ᱞᱟᱹᱭᱟ, ᱚᱱᱟ ᱠᱚᱫᱚ ᱵᱟᱹᱞᱤᱧ ᱞᱟᱹᱭᱟ᱾ ᱚᱱᱟ ᱫᱚ ᱡᱷᱚᱛᱚ ᱦᱚᱲ ᱫᱚ ᱚᱱᱟ ᱨᱤᱠᱥ ᱫᱚ ᱵᱟᱵᱚᱱ ᱦᱟᱛᱟᱣ ᱫᱟᱲᱮᱭᱟᱜᱼᱟ, ᱚᱱᱟ ᱨᱤᱠᱥ ᱫᱚ ᱵᱟᱵᱚᱱ ᱦᱟᱛᱟᱣ ᱫᱟᱲᱮᱭᱟᱜᱼᱟ᱾ ᱟᱹᱞᱤᱧ ᱠᱤᱱᱛᱩ ᱯᱞᱟᱱ ᱫᱚᱞᱤᱧ ᱞᱟᱹᱭᱟ, ᱟᱯᱮ ᱢᱤᱱᱤᱢᱟᱢ ᱡᱩᱫᱤ ᱟᱹᱞᱤᱧ ᱞᱮᱠᱟᱱᱟᱜ ᱠᱤᱨᱤᱧ ᱥᱟᱱᱟᱭᱮᱫ ᱯᱮᱭᱟ, ᱟᱯᱮ ᱫᱚ ᱟᱹᱰᱤ ᱵᱮᱥᱟᱜ ᱫᱚ ᱵᱟᱝ, ᱢᱟᱱᱮ ᱟᱹᱰᱤ ᱫᱟᱢᱟᱜ ᱫᱚ ᱵᱟᱹᱧ ᱞᱟᱹᱭᱟ, ᱟᱹᱞᱤᱧ ᱞᱮᱠᱟᱱᱟᱜ ᱤᱱᱟᱹ 5 ᱞᱟᱠᱷ ᱵᱷᱤᱛᱤᱨ ᱨᱮᱱᱟᱜ ᱠᱟᱨ ᱡᱩᱫᱤ ᱦᱟᱛᱟᱣ ᱥᱟᱱᱟᱭᱮᱫ ᱯᱮᱭᱟ, ᱟᱞᱴᱳ ᱠᱟᱨ ᱡᱩᱫᱤ ᱥᱩᱡᱩᱠᱤ ᱠᱳᱢᱯᱟᱱᱤ ᱨᱮᱱᱟᱜ ᱦᱟᱛᱟᱣ ᱥᱟᱱᱟᱭᱮᱫ ᱯᱮᱭᱟ, ᱮᱴᱟᱜ ᱠᱳᱢᱯᱟᱱᱤ ᱜᱟᱹᱰᱤ ᱢᱟ ᱦᱟᱸᱜ ᱵᱟᱹᱞᱤᱧ ᱫᱮᱡ ᱟᱠᱟᱱᱟ, ᱵᱟᱹᱞᱤᱧ ᱟᱹᱜᱩ ᱠᱟᱜᱼᱟ, ᱚᱱᱟ ᱠᱷᱟᱹᱛᱤᱨ ᱚᱱᱟ ᱫᱚ ᱵᱟᱹᱞᱤᱧ, ᱥᱩᱡᱩᱠᱤ ᱠᱳᱢᱯᱟᱱᱤ ᱟᱞᱴᱳ ᱠᱟᱨ, ᱟᱞᱴᱳ ᱠᱟᱨ ᱡᱩᱫᱤ ᱦᱟᱛᱟᱣ ᱥᱟᱱᱟᱭᱮᱫ ᱯᱮᱭᱟ ᱟᱨ ᱟᱹᱞᱤᱧᱟᱜ ᱢᱚᱰᱮᱞ VXI, ᱡᱟᱦᱟᱸ ᱨᱮᱠᱤ ᱥᱮᱨᱮᱧ ᱦᱮᱱᱟᱜ ᱠᱟᱜᱼᱟ, ᱵᱞᱩᱴᱩᱛᱷ ᱥᱯᱤᱠᱟᱨ ᱦᱮᱱᱟᱜ ᱠᱟᱜᱼᱟ, ᱢᱟᱱᱮ ᱥᱮᱨᱮᱧ, MP3 music player ᱢᱮᱱᱟᱜᱼᱟ, ᱛᱚ ᱚᱱᱠᱟᱱᱟᱜ ᱠᱟᱨ ᱨᱮ ᱟᱯᱮ ᱡᱩᱫᱤ ᱢᱤᱱᱤᱢᱟᱢ 2 ᱞᱟᱠᱷ ᱴᱟᱠᱟ ᱯᱮ ᱡᱩᱜᱟᱹᱲᱮᱜᱼᱟ, 2 ᱞᱟᱠᱷ ᱴᱟᱠᱟ ᱯᱮ ᱡᱩᱜᱟᱹᱲᱮᱜᱼᱟ, 2 ᱞᱟᱠᱷ ᱴᱟᱠᱟ ᱡᱩᱫᱤ ᱰᱟᱣᱩᱱ ᱯᱮᱢᱮᱱᱴ ᱯᱮ ᱮᱢᱮᱜᱼᱟ, ᱛᱚᱵᱮ ᱫᱚ ᱟᱯᱮᱭᱟᱜ ᱠᱤᱥᱛᱤ ᱫᱚ ᱤᱱᱟᱹ 5000, 6000 ᱵᱷᱤᱛᱤᱨ ᱨᱮ ᱥᱮᱴᱮᱨᱚᱜᱼᱟ᱾ 5000, 6000, ᱡᱟᱦᱟᱸ ᱠᱤ ᱟᱯᱮ ᱯᱟᱠᱟ ᱠᱟᱹᱢᱤ ᱠᱟᱛᱮᱫ ᱦᱚᱸ ᱚᱱᱟ ᱠᱤᱥᱛᱤ ᱫᱚᱯᱮ ᱮᱢ ᱫᱟᱲᱮᱭᱟᱜᱼᱟ᱾ 5000, 6000 ᱫᱚ ᱯᱟᱠᱟ ᱠᱟᱹᱢᱤ ᱡᱩᱫᱤᱧ ᱥᱮᱱᱚᱜᱼᱟ, 250 ᱠᱟᱛᱮᱫ ᱡᱩᱫᱤ ᱢᱩᱡᱽᱨᱤᱜ ᱟᱹᱧ, ᱛᱚᱵᱮ ᱫᱚ 7500 ᱤᱧ ᱫᱟᱢᱚᱜ ᱠᱟᱱᱟ ᱢᱤᱫ ᱪᱟᱸᱫᱚ ᱨᱮ, 7500᱾ ᱚᱸᱰᱮ ᱠᱷᱚᱡ ᱡᱩᱫᱤ 2000 ᱜᱟᱱ ᱦᱚᱸ ᱤᱧ ᱡᱚᱢ ᱨᱤᱧ ᱠᱷᱚᱨᱪᱚᱭᱮᱫᱼᱟ ᱟᱨ 5000 ᱫᱚ ᱵᱟᱧᱪᱟᱜ ᱠᱟᱱᱟ᱾ ᱠᱟᱛᱷᱟ ᱨᱤᱧ ᱞᱟᱹᱭᱮᱫᱼᱟ, ᱱᱚᱣᱟ ᱫᱚ ᱠᱟᱛᱷᱟ ᱨᱤᱧ ᱞᱟᱹᱭᱮᱫᱼᱟ, ᱟᱯᱮ ᱮᱴᱟᱜᱟᱜ ᱦᱚᱸᱯᱮ ᱠᱟᱹᱢᱤ ᱫᱟᱲᱮᱭᱟᱜ ᱜᱮᱭᱟ, ᱚᱱᱟ ᱠᱟᱛᱷᱟ ᱨᱤᱧ ᱞᱟᱹᱭᱮᱫᱼᱟ᱾ ᱢᱟᱱᱮ 5-6 ᱦᱟᱡᱟᱨ ᱯᱮ ᱮᱢ ᱫᱟᱲᱮᱭᱟᱜᱼᱟ᱾ ᱟᱨ ᱟᱹᱞᱤᱧ ᱫᱚ ᱚᱱᱟ ᱠᱷᱚᱡ ᱱᱟᱥᱮᱱᱟᱜ ᱠᱚᱢ ᱞᱤᱧ ᱮᱢ ᱞᱮᱜᱼᱟ, ᱚᱱᱟ ᱠᱷᱟᱹᱛᱤᱨ 5-6 ᱦᱟᱡᱟᱨ ᱠᱷᱚᱡ ᱵᱟᱹᱲᱛᱤ ᱠᱤᱥᱛᱤ ᱦᱮᱡ ᱟᱹᱞᱤᱧ ᱠᱟᱱᱟ᱾ ᱟᱫᱚ ᱟᱹᱞᱤᱧ ᱫᱚ ᱦᱟᱸᱜ ᱠᱚᱥᱴᱚ ᱢᱚᱥᱴᱚ ᱞᱤᱧ ᱢᱮᱱᱴᱮᱱᱮᱜᱼᱟ, ᱟᱨ ᱟᱹᱞᱤᱧ ᱢᱟ ᱦᱟᱱᱛᱮ ᱱᱟᱛᱮ ᱦᱚᱲ, ᱧᱤᱫᱟᱹ ᱵᱮᱲᱟ ᱯᱨᱳᱜᱨᱟᱢ ᱞᱤᱧ ᱪᱟᱞᱟᱜ ᱠᱟᱱᱟ, ᱫᱤᱱ ᱵᱮᱲᱟ ᱞᱤᱧ ᱥᱩᱴᱤᱝᱮᱜᱼᱟ, ᱧᱤᱫᱟᱹ ᱵᱮᱲᱟ ᱯᱨᱳᱜᱨᱟᱢ, ᱫᱤᱱ ᱵᱮᱲᱟ ᱥᱩᱴᱤᱝ᱾ ᱦᱚᱞᱟ ᱧᱤᱫᱟᱹ ᱦᱚᱸ ᱯᱨᱳᱜᱨᱟᱢ ᱤᱧ ᱪᱟᱞᱟᱣ ᱞᱮᱱᱟ, ᱩᱡᱽᱜᱩᱨᱟᱹ ᱠᱟᱹᱱᱟᱹᱧ, ᱡᱟᱹᱯᱤᱫ ᱠᱟᱜ ᱟᱹᱧ, ᱡᱟᱹᱯᱤᱫ ᱮᱵᱷᱮᱱ ᱠᱟᱛᱮ ᱥᱚᱸᱰᱮ ᱛᱮᱞᱟᱧ ᱮᱢᱮᱜᱼᱟ᱾ ᱠᱟᱛᱷᱟ ᱫᱚ ᱚᱱᱮ ᱚᱱᱠᱟ᱾ ᱟᱨ ᱡᱷᱚᱛᱚ ᱦᱚᱲ ᱢᱟ ᱚᱱᱠᱟ ᱢᱟ ᱧᱤᱫᱟᱹ ᱦᱚᱸᱵᱚᱱ ᱠᱟᱹᱢᱤᱭᱮᱜᱼᱟ, ᱫᱤᱱ ᱵᱮᱲᱟ ᱦᱚᱸᱵᱚᱱ ᱠᱟᱹᱢᱤᱭᱮᱜᱼᱟ᱾ ᱚᱱᱠᱟ ᱯᱮᱥᱮᱱᱥ ᱵᱟᱹᱱᱩᱜᱼᱟ᱾ ᱢᱮᱱᱠᱷᱟᱱ ᱟᱹᱞᱤᱧᱟᱜ ᱫᱚ ᱚᱱᱟ ᱯᱮᱥᱮᱱᱥ ᱢᱮᱱᱟᱜ ᱟᱠᱟᱫᱼᱟ, ᱟᱹᱞᱤᱧ ᱫᱚ ᱫᱤᱱ ᱵᱮᱲᱟ ᱦᱚᱸᱞᱤᱧ ᱠᱟᱹᱢᱤᱭᱟ, ᱧᱤᱫᱟᱹ ᱦᱚᱸᱞᱤᱧ ᱠᱟᱹᱢᱤᱭᱟ, ᱥᱩᱫᱷᱩ 2-3 ᱜᱷᱚᱱᱴᱟ ᱜᱮᱞᱤᱧ ᱡᱟᱹᱯᱤᱫᱮᱜᱼᱟ᱾ ᱛᱚ ᱚᱱᱟ ᱠᱟᱛᱷᱟ, ᱚᱱᱟ ᱠᱷᱟᱹᱛᱤᱨ ᱟᱹᱞᱤᱧ ᱫᱚ ᱡᱟᱹᱥᱛᱤ ᱠᱤᱥᱛᱤᱭᱟᱜ ᱦᱚᱸᱞᱤᱧ ᱢᱮᱱᱴᱮᱱ ᱫᱟᱲᱮᱭᱟᱜ ᱠᱟᱱᱟ, ᱡᱚᱛᱚ ᱦᱚᱲ ᱫᱚ ᱵᱟᱵᱚᱱ ᱫᱟᱲᱮᱭᱟᱜᱼᱟ᱾ ᱚᱱᱟ ᱠᱷᱟᱹᱛᱤᱨ 2 ᱞᱟᱠᱷ ᱜᱟᱱ ᱰᱟᱣᱩᱱ ᱯᱮᱢᱮᱱᱴ ᱡᱩᱜᱟᱲ ᱠᱟᱛᱮ ᱡᱩᱫᱤ ᱯᱮ ᱮᱢ ᱛᱟᱵᱚᱱᱟ, ᱛᱚᱵᱮ ᱫᱚ 5-6 ᱦᱟᱡᱟᱨ ᱵᱷᱤᱛᱤᱨ ᱨᱮ ᱠᱤᱥᱛᱤ ᱦᱤᱡᱩᱜᱼᱟ, ᱟᱨᱟᱢ ᱥᱮ ᱢᱤᱫᱴᱟᱝ ᱟᱞᱴᱳ ᱜᱟᱹᱰᱤ ᱫᱚᱯᱮ ᱫᱮᱡ ᱫᱟᱲᱮᱭᱟᱜᱼᱟ᱾ ᱟᱨ ᱚᱱᱟ ᱠᱷᱚᱡ ᱟᱨ ᱢᱟᱨᱟᱝ ᱢᱟᱨᱟᱝ ᱠᱟᱨᱟᱜ ᱢᱟ ᱦᱟᱛ ᱵᱟᱝ ᱞᱟᱜᱟᱜᱼᱟ ᱨᱮᱸᱜᱮᱡ ᱦᱚᱲ ᱢᱟ, ᱚᱱᱟ 10 ᱞᱟᱠᱷ, 15 ᱞᱟᱠᱷ, 25 ᱞᱟᱠᱷ ᱚᱱᱠᱟᱱᱟᱜ ᱜᱟᱹᱰᱤ ᱧᱮᱞ ᱥᱩᱨ ᱛᱮ ᱠᱚᱭᱚᱜ ᱜᱮᱢ ᱜᱟᱱᱚᱜᱼᱟ, ᱫᱮᱡ ᱫᱚ ᱵᱟᱢ ᱫᱟᱲᱮᱭᱟᱜᱼᱟ᱾ ᱟᱹᱰᱤ ᱫᱟᱢ ᱫᱚ᱾ JKL production ᱫᱟᱫᱟ, ᱜᱩᱰ ᱤᱵᱷᱤᱱᱤᱝ᱾ ᱩᱢᱮᱥ ᱢᱟᱹᱡᱷᱤ, ᱟᱹᱰᱤ ᱪᱚᱨᱚᱠ, ᱟᱹᱰᱤ ᱱᱟᱯᱟᱭ, ᱟᱹᱰᱤ ᱥᱚᱸᱰᱮ, ᱟᱹᱰᱤ ᱛᱮᱞᱟ, ᱟᱹᱰᱤ ᱜᱚᱢᱠᱮ, ᱟᱹᱰᱤ ᱵᱮᱥ᱾ ᱚ, ᱢᱟ, ᱟᱹᱰᱤ ᱫᱚ ᱵᱟᱨ ᱫᱷᱟᱣ ᱜᱮ ᱞᱟᱹᱭ ᱠᱮᱜᱼᱟ, ᱜᱚᱴᱟ ᱟᱹᱰᱤᱧ ᱞᱟᱜᱟᱣ ᱤᱫᱤ ᱠᱮᱜᱼᱟ᱾ ᱟᱹᱰᱤ ᱪᱮᱦᱨᱟ, ᱟᱹᱰᱤ ᱱᱟᱯᱟᱭ, ᱟᱹᱰᱤ ᱥᱚᱨᱮᱥ, ᱥᱚᱸᱰᱮ ᱛᱮᱞᱟ ᱵᱮᱥ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱦᱞᱟ ᱨᱤᱢᱤᱞ ᱥᱴᱮᱴᱟᱥ, ᱨᱟᱦᱞᱟ ᱨᱤᱢᱤᱞ ᱨᱟᱠᱟᱵ ᱮᱱ, ᱥᱤᱧ ᱪᱟᱸᱫᱚᱭ ᱫᱟᱱᱟᱝ ᱮᱱ, ᱦᱤᱥᱤᱨ ᱦᱤᱥᱤᱨ ᱦᱚᱭ ᱛᱮ ᱦᱮᱸᱫᱮ ᱨᱤᱢᱤᱞ ᱨᱟᱠᱟᱵ ᱮᱱ, ᱜᱟᱛᱮ ᱛᱤᱧ ᱫᱚ ᱴᱟᱜ ᱴᱟᱜ, ᱜᱟᱛᱮ ᱛᱤᱧ ᱫᱚ ᱚᱠᱟᱨᱮ, ᱚᱠᱟ ᱫᱟᱨᱮ ᱩᱢᱩᱞ ᱨᱮ, ᱡᱷᱤᱯᱤᱨ ᱡᱷᱤᱯᱤᱨ ᱫᱟᱜ ᱮ ᱡᱟᱹᱲᱤ ᱯᱟᱞᱮ ᱞᱚᱦᱚᱫᱚᱜ᱾ ᱮᱭ, ᱜᱟᱛᱮ ᱛᱤᱧ ᱫᱚ ᱚᱠᱟᱨᱮ, ᱚᱠᱟ ᱫᱟᱨᱮ ᱩᱢᱩᱞ ᱨᱮ, ᱡᱷᱤᱯᱤᱨ ᱡᱷᱤᱯᱤᱨ ᱫᱟᱜ ᱮ ᱡᱟᱹᱲᱤ ᱯᱟᱞᱮ ᱞᱚᱦᱚᱫᱚᱜ᱾ ᱤᱧ ᱫᱚ ᱵᱟᱹᱧ ᱴᱷᱤᱠᱟᱹ ᱪᱷᱚᱵᱤ ᱛᱮ᱾ ᱚᱱᱟ ᱨᱟᱦᱞᱟ ᱨᱤᱢᱤᱞ ᱥᱴᱮᱴᱟᱥ ᱧᱮᱞᱛᱮ ᱚᱱᱟ ᱥᱮᱨᱮᱧ ᱞᱤᱧ ᱩᱭᱦᱟᱹᱨ ᱠᱮᱜᱼᱟ᱾ ᱟᱪᱪᱷᱟ, ᱟᱪᱪᱷᱟ᱾ ᱵᱟᱦᱟᱫᱩᱨ ᱫᱟᱫᱟ, YT studio open ᱠᱟᱛᱮ ᱯᱷᱚᱞᱳ ᱜᱟᱭᱤᱰ ᱞᱟᱭᱤᱱ ᱥᱴᱨᱟᱭᱤᱠ ᱛᱟᱦᱮᱸ ᱞᱮᱱᱠᱷᱟᱱ ᱪᱮᱱᱮᱞ ᱢᱚᱱᱤᱴᱟᱭᱤᱡᱽ ᱚᱱᱟ ᱥᱮ ᱵᱟᱝ? 100% ᱛᱮᱞᱟᱭ ᱵᱤᱱ᱾ YT studio open ᱠᱟᱛᱮ ᱯᱷᱚᱞᱳ ᱜᱟᱭᱤᱰ ᱞᱟᱭᱤᱱ ᱥᱴᱨᱟᱭᱤᱠ ᱛᱟᱦᱮᱸ ᱞᱮᱱᱠᱷᱟᱱ ᱪᱮᱱᱮᱞ ᱢᱚᱱᱤᱴᱟᱭᱤᱡᱚᱜᱼᱟ ᱥᱮ ᱵᱟᱝ? ᱪᱮᱫ ᱦᱟᱸᱜ ᱠᱤᱱ ᱚᱞ ᱠᱟᱜᱼᱟ, ᱚᱱᱟ ᱫᱚ ᱦᱟᱸᱜ ᱵᱟᱹᱞᱤᱧ ᱴᱷᱤᱠᱟᱹ ᱫᱟᱲᱮᱭᱟᱜ ᱠᱟᱱᱟ ᱵᱷᱟᱹᱜᱤ ᱴᱷᱤᱠ᱾ YT studio open ᱠᱟᱛᱮ ᱯᱷᱚᱞᱳ ᱜᱟᱭᱤᱰᱞᱟᱭᱤᱱ ᱛᱟᱦᱮᱸ, ᱚᱱᱟ ᱢᱟ ᱦᱟᱸᱜ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱩᱱᱟᱹᱜ᱾ ᱢᱮᱱᱠᱷᱟᱱ ᱱᱤᱱᱟᱹᱜ ᱞᱤᱧ ᱞᱟᱹᱭᱟ, ᱡᱟᱦᱟᱱᱟᱜ ᱜᱮ ᱪᱮᱫ ᱜᱟᱭᱤᱰᱞᱟᱭᱤᱱ ᱠᱚ, ᱯᱷᱟᱭᱤᱰᱞᱟᱭᱤᱱ ᱠᱚ, ᱪᱮᱫ ᱠᱚ ᱡᱩᱫᱤ ᱡᱟᱦᱟᱱᱟᱜ ᱜᱮ ᱡᱩᱫᱤ ᱡᱚᱵᱽᱨᱟ ᱠᱚ ᱢᱮᱥᱟ ᱠᱚᱜᱼᱟ ᱪᱮᱱᱮᱞ ᱨᱮ, ᱛᱚᱵᱮ ᱫᱚ ᱦᱟᱸᱜ ᱢᱚᱱᱤᱴᱟᱭᱡᱮᱥᱚᱱ ᱫᱚ ᱵᱟᱝ ᱦᱩᱭᱩᱜ ᱠᱟᱱᱟ, ᱵᱟᱝ ᱦᱩᱭᱩᱜᱼᱟ᱾ ᱚᱱᱟ ᱠᱷᱟᱹᱛᱤᱨ ᱡᱚᱵᱽᱨᱟ ᱯᱩᱨᱟᱹ ᱯᱷᱟᱨᱪᱟ ᱠᱟᱛᱮ ᱫᱚ ᱦᱩᱭᱩᱜ ᱛᱟᱵᱚᱱᱟ, ᱤᱱᱟᱹᱜ ᱫᱚ ᱦᱟᱸᱜ ᱞᱤᱧ ᱵᱟᱰᱟᱭᱟ᱾ ᱟᱫᱚ ᱱᱚᱣᱟ ᱪᱮᱫ ᱦᱟᱸᱜ ᱵᱤᱱ ᱞᱟᱹᱭᱮᱜᱼᱟ, ᱚᱱᱟ ᱵᱟᱹᱞᱤᱧ ᱵᱩᱡᱷᱟᱹᱣ ᱫᱟᱲᱮ ᱠᱟᱣᱜᱼᱟ, ᱤᱠᱟᱹ ᱞᱤᱧ ᱠᱷᱚᱡᱚᱜᱼᱟ᱾ ᱚᱱᱟ ᱱᱚᱣᱟ ᱢᱟᱲᱟᱝ ᱨᱮᱢᱟ ᱦᱟᱸᱜ ᱞᱤᱧ ᱞᱟᱹᱭ ᱠᱮᱜᱼᱟ, ᱚᱱᱟ ᱢᱚᱱᱤᱴᱟᱭᱤᱡᱽ ᱤᱫᱤ ᱠᱟᱛᱮᱫ ᱢᱟ ᱢᱤᱫᱴᱟᱝ ᱠᱚᱨᱱᱮᱞ ᱢᱩᱨᱢᱩ ᱚᱯᱷᱤᱥᱤᱭᱟᱞ, ᱠᱤᱱᱛᱩ ᱫᱩᱞᱟᱹᱲ ᱥᱤᱜᱽᱱᱟᱞ ᱠᱤᱱ ᱮᱢ ᱠᱟᱜᱼᱟ, ᱱᱚᱜᱼᱚᱭ ᱱᱚᱝᱠᱟᱱᱟᱜ ᱠᱤᱱ ᱮᱢ ᱠᱟᱜᱼᱟ᱾ ᱟᱨ ᱟᱹᱰᱤ ᱟᱹᱰᱤ ᱥᱟᱨᱦᱟᱣ᱾ ᱫᱩᱞᱟᱹᱨᱤ ᱦᱮᱢᱵᱨᱚᱢ, ᱜᱩᱰ ᱤᱵᱷᱤᱱᱤᱝ, ᱜᱩᱰ ᱤᱵᱷᱤᱱᱤᱝ᱾ ᱥᱩᱜᱤ ᱵᱟᱥᱠᱮ, ᱜᱩᱰ ᱤᱵᱷᱤᱱᱤᱝ᱾ ᱵᱟᱦᱟᱫᱩᱨ ᱵᱷᱟᱭ, ᱜᱩᱰ ᱤᱵᱷᱤᱱᱤᱝ᱾ ᱢᱟᱨᱰᱤ ᱜᱳᱥᱴᱤ ᱚᱯᱷᱤᱥᱤᱭᱟᱞ, ᱫᱟᱫᱟ ᱟᱹᱰᱤ ᱞᱮᱴ ᱨᱮ ᱵᱷᱤᱰᱤᱭᱳ ᱧᱮᱞ ᱦᱩᱭᱱᱟ᱾ ᱟᱪᱪᱷᱟ, ᱞᱮᱴ ᱨᱮᱢ ᱧᱮᱞ ᱠᱷᱟᱱ ᱫᱚᱧ ᱪᱤᱠᱟᱹ? ᱵᱟᱝᱟ, ᱵᱟᱝᱟ, ᱞᱮᱴ ᱨᱮᱢ ᱧᱮᱞ ᱠᱷᱟᱱ ᱫᱚᱧ ᱪᱤᱠᱟᱹ? ᱭᱟ, ᱥᱮᱛᱟᱜ ᱨᱮᱧ ᱟᱲᱟᱜ ᱞᱮᱜᱼᱟ, ᱥᱮᱛᱟᱜ ᱨᱮᱫᱚ ᱚᱠᱟᱛᱮᱢ ᱪᱟᱞᱟᱣ ᱞᱮᱱᱟ? ᱵᱟᱝᱟ, ᱵᱟᱝᱟ, ᱱᱩᱭ ᱢᱟᱨᱰᱤ ᱜᱳᱥᱴᱤ ᱟᱵᱚ ᱚᱡᱚᱭ ᱜᱚᱢᱠᱮ ᱠᱟᱱᱟᱭ ᱱᱩᱭ ᱫᱚ᱾ ᱱᱩᱭ ᱫᱚ ᱠᱚᱞᱮᱡᱮᱜᱼᱟᱭ, ᱠᱚᱞᱮᱡᱮ ᱪᱟᱞᱟᱣ ᱞᱮᱱᱟᱭ ᱯᱟᱞᱮ, ᱠᱳᱪᱤᱝ ᱠᱞᱟᱥ ᱠᱚᱭ ᱪᱟᱞᱟᱣ ᱞᱮᱱᱟᱭ᱾ ᱚᱱᱟ ᱠᱷᱟᱹᱛᱤᱨ ᱵᱟᱭ ᱧᱮᱞ ᱠᱟᱜᱼᱟ᱾ ᱴᱷᱤᱠ ᱜᱮᱭᱟ, ᱴᱷᱤᱠ ᱜᱮᱭᱟ, ᱟᱢ ᱫᱚ ᱴᱷᱤᱠ ᱜᱮᱭᱟ, ᱞᱮᱴ ᱨᱮᱢ ᱧᱮᱞ ᱨᱮᱦᱚᱸ ᱧᱮᱞ ᱠᱟᱜ ᱟᱢ, ᱚᱱᱟᱜᱮ ᱟᱹᱰᱤ ᱱᱟᱯᱟᱭ ᱠᱟᱛᱷᱟ᱾ ᱵᱟᱠᱷᱟᱡ ᱫᱚ ᱵᱮᱲᱟ ᱡᱳᱨᱤᱧ ᱨᱚᱦᱮᱫ ᱠᱮᱢᱟ ᱦᱩᱱᱟᱹᱝ᱾ ᱢᱳᱦᱚᱱ ᱠᱤᱥᱠᱩ, ᱡᱚᱦᱟᱨ ᱵᱟᱦᱟᱫᱩᱨ ᱫᱟ, ᱥᱩᱯᱟᱨ ᱰᱩᱯᱟᱨ ᱠᱚᱢᱮᱰᱤ, ᱟᱹᱰᱤ ᱟᱹᱰᱤ ᱥᱟᱨᱦᱟᱣ᱾ ᱟᱸᱥ ᱟᱥᱲᱟ ᱚᱯᱷᱤᱥᱤᱭᱟᱞ, ᱟᱹᱰᱤ ᱟᱹᱰᱤ ᱥᱟᱨᱦᱟᱣ ᱫᱟᱫᱟ ᱦᱤᱞᱤ, ᱟᱹᱰᱤ ᱵᱮᱥ ᱥᱚᱸᱰᱮ ᱛᱟᱞᱟ, ᱟᱹᱰᱤ ᱟᱹᱰᱤ ᱥᱟᱨᱦᱟᱣ᱾ ᱟᱪᱪᱷᱟ, ᱦᱤᱱᱫᱤ ᱛᱮᱠᱚ ᱚᱞ ᱠᱟᱜᱼᱟ, ᱫᱩᱞᱟᱹᱲ ᱥᱚᱱᱟ, ᱦᱮᱸ᱾ ᱦᱮᱸ, ᱵᱩᱡᱷᱟᱹᱣ ᱦᱩᱭᱱᱟ᱾ ᱟᱞᱮ ᱥᱮᱫ ᱚᱱᱠᱟ ᱵᱟᱠᱚ ᱚᱞᱚᱜᱼᱟ, ᱚᱱᱟᱛᱮ ᱠᱩᱞᱤ ᱠᱟᱱ ᱛᱟᱦᱮᱸᱜᱼᱟ᱾ ᱟᱭᱢᱟ ᱥᱟᱨᱦᱟᱣ, ᱟᱭᱢᱟ ᱥᱟᱨᱦᱟᱣ ᱵᱟᱦᱟᱫᱩᱨ ᱫᱟᱫᱟ ᱟᱨ ᱨᱟᱱᱟ ᱦᱤᱞᱤ᱾ 11 ᱮᱯᱨᱤᱞ ᱟᱨ 30 ᱡᱩᱱ ᱨᱮ ᱥᱤᱫᱩ ᱠᱟᱹᱱᱦᱩ ᱢᱩᱨᱢᱩ ᱡᱟᱱᱟᱢ ᱟᱲᱟᱜ ᱵᱷᱟᱜᱽᱱᱟᱰᱤᱦᱤ ᱵᱮᱱ ᱦᱮᱡ ᱞᱮᱱᱠᱷᱟᱱ ᱟᱹᱰᱤ ᱢᱚᱡᱽ ᱠᱚᱜᱼᱟ᱾ ᱦᱩᱞ ᱡᱚᱦᱟᱨ᱾ ᱛᱚ ᱱᱚᱰᱮ ᱠᱤᱱ ᱞᱟᱹᱭ ᱠᱮᱫ 11 ᱮᱯᱨᱤᱞ ᱟᱨ 30 ᱡᱩᱱ ᱨᱮ᱾ 11 ᱮᱯᱨᱤᱞ ᱟᱨ 30 ᱡᱩᱱ, 11 ᱮᱯᱨᱤᱞ ᱟᱨ 30 ᱡᱩᱱ, ᱵᱩᱡᱷᱟᱹᱣ ᱥᱮ? ᱢᱟᱱᱮ ᱱᱚᱣᱟ ᱫᱚ ᱦᱟᱸᱜ ᱵᱷᱚᱜᱽᱱᱟᱰᱤᱦᱤ ᱟᱹᱛᱩ ᱥᱮᱱᱚᱜ ᱠᱟᱛᱷᱟ ᱠᱤᱱ ᱞᱟᱹᱭ ᱠᱮᱜᱼᱟ᱾ ᱱᱚᱣᱟ ᱫᱚ ᱦᱟᱸᱜ ᱱᱤᱱᱟᱹᱜ ᱞᱤᱧ ᱵᱟᱲᱟᱭᱟ, ᱡᱷᱟᱲᱠᱷᱚᱸᱰ ᱨᱮ ᱵᱷᱚᱜᱽᱱᱟᱰᱤᱦᱤ ᱟᱹᱛᱩ ᱦᱮᱱᱟᱜᱼᱟ, ᱡᱟᱦᱟᱸ ᱨᱮ ᱢᱟᱭᱟᱢ ᱞᱤᱸᱜᱤ ᱞᱮᱱᱟ᱾ ᱢᱟᱭᱟᱢ᱾ ᱢᱟᱭᱟᱢ ᱞᱟᱹᱜᱤᱫ ᱱᱟ ᱵᱤᱨ ᱥᱤᱫᱩ ᱠᱟᱹᱱᱦᱩ ᱛᱟᱠᱚ ᱠᱚ ᱛᱟᱯᱟᱢ ᱞᱮᱱᱟ, ᱤᱝᱨᱮᱡᱽ ᱥᱟᱞᱟᱜ ᱠᱚ ᱞᱟᱹᱲᱦᱟᱹᱭ ᱞᱮᱜᱼᱟ ᱟᱵᱚᱣᱟᱜ ᱦᱚᱠ ᱠᱷᱟᱹᱛᱤᱨ, ᱟᱵᱚ ᱥᱟᱱᱛᱟᱲ ᱥᱚᱢᱟᱡᱽ ᱨᱮᱱᱟᱜ ᱦᱚᱠ ᱟᱹᱭᱫᱟᱹᱨᱤ ᱠᱷᱟᱹᱛᱤᱨ, ᱟᱵᱚᱣᱟᱜ ᱥᱟᱱᱛᱟᱲ ᱥᱚᱢᱟᱡᱽ ᱪᱤᱠᱟᱹᱛᱮ ᱵᱟᱧᱪᱟᱜᱼᱟ, ᱚᱱᱟ ᱠᱷᱟᱹᱛᱤᱨ ᱵᱷᱚᱜᱽᱱᱟᱰᱤᱦᱤ ᱟᱹᱛᱩ ᱨᱮ ᱩᱱᱠᱩ ᱥᱤᱫᱩ ᱠᱟᱹᱱᱦᱩ ᱛᱟᱠᱚ ᱠᱚ ᱛᱟᱯᱟᱢ ᱞᱮᱱᱟ᱾ ᱩᱱ ᱡᱚᱠᱷᱟ ᱢᱟᱭᱟᱢ ᱜᱮ ᱞᱤᱸᱜᱤ ᱞᱮᱱᱟ, ᱢᱟᱜ ᱦᱚᱪᱚ ᱞᱮᱱᱟ ᱠᱚ ᱟᱵᱚᱨᱮᱱ ᱥᱟᱱᱛᱟᱲ ᱦᱚᱲ᱾ ᱦᱮᱸ᱾ ᱟᱹᱰᱤ ᱜᱟᱱ ᱠᱚ ᱥᱚᱦᱤᱫ ᱞᱮᱱᱟ, ᱢᱟᱱᱮ ᱟᱵᱚ ᱵᱟᱠᱷᱨᱟ ᱠᱚ ᱥᱚᱦᱤᱫ ᱞᱮᱱᱟ᱾ ᱟᱪᱪᱷᱟ᱾ ᱟᱨᱦᱚᱸ ᱠᱚ ᱯᱟᱹᱥᱤ ᱠᱮᱫ ᱠᱚᱣᱟ ᱛᱤᱱᱟᱹᱜ ᱜᱟᱱ ᱪᱚ᱾ ᱦᱮᱸ᱾ ᱟᱹᱰᱤ ᱜᱟᱱ ᱥᱴᱳᱨᱤ ᱦᱮᱱᱟᱜᱼᱟ, ᱚᱱᱟ ᱟᱹᱰᱤ ᱫᱩᱠ ᱠᱟᱹᱦᱱᱤ ᱠᱟᱱᱟ᱾ ᱵᱷᱚᱜᱽᱱᱟᱰᱤᱦᱤ ᱟᱹᱛᱩ ᱢᱟ ᱵᱟᱹᱞᱤᱧ ᱥᱮᱴᱮᱨ ᱠᱟᱣᱜᱼᱟ, ᱪᱮᱥᱴᱟᱭᱟᱞᱤᱧ ᱦᱟᱸᱜ, ᱫᱮᱠᱷᱤ ᱡᱩᱫᱤ ᱦᱟᱸᱜ ᱥᱚᱢᱵᱷᱚᱵᱚᱜᱼᱟ, ᱟᱹᱞᱤᱧ ᱚᱱᱟ ᱠᱚ ᱡᱟᱭᱜᱟ ᱞᱤᱧ ᱫᱟᱬᱟ ᱟᱹᱜᱩᱭᱟ ᱢᱤᱫ ᱫᱷᱟᱣ᱾ ᱴᱷᱤᱠ ᱜᱮᱭᱟ ᱛᱚᱵᱮ᱾ ᱛᱚ ᱥᱟᱱᱟᱢ ᱠᱚ ᱛᱮᱦᱮᱧᱟᱜ ᱛᱮᱞᱟ ᱫᱚ ᱱᱤᱝᱠᱟᱹ ᱜᱮ, ᱵᱷᱤᱰᱤᱭᱳ ᱟᱹᱰᱤ ᱜᱟᱱ ᱞᱚᱝᱚᱜᱼᱟ ᱦᱟᱸᱜ ᱵᱟᱠᱷᱟᱡ᱾ ᱦᱳᱭ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾